ᱡᱚᱛᱚ ᱠᱚᱣᱟᱜ ᱜᱮ ᱥᱟᱹᱜᱩᱱ ᱫᱟᱨᱟᱢ ᱢᱮᱱᱟᱜᱼᱟ ᱱᱚᱣᱟ ᱤᱭᱩᱴᱩᱵᱽ ᱪᱮᱱᱮᱞ ᱨᱮ᱾ ᱤᱧ ᱜᱮ ᱫᱚᱨᱥᱚᱱ, ᱤᱧ ᱢᱟ ᱱᱟᱯᱟᱭ ᱜᱮ ᱢᱤᱱᱟᱹᱧᱟ, ᱟᱯᱮ ᱜᱮ ᱪᱮᱫ ᱞᱮᱠᱟ ᱢᱮᱱᱟᱜ ᱯᱮᱭᱟ? ᱡᱩᱫᱤ ᱱᱚᱣᱟ ᱪᱮᱱᱮᱞ ᱨᱮᱯᱮ ᱱᱟᱣᱟ ᱠᱷᱟᱱ ᱫᱚ ᱪᱮᱱᱮᱞ ᱥᱟᱵᱥᱠᱨᱟᱭᱤᱵ ᱯᱮ ᱟᱨ ᱵᱮᱞ ᱟᱭᱠᱚᱱ ᱜᱷᱟᱱᱴᱤ ᱦᱚᱸ ᱵᱟᱡᱟᱣ ᱛᱚᱨᱟ ᱠᱟᱜ ᱯᱮ᱾ ᱛᱚ ᱛᱮᱦᱮᱧ ᱫᱚ ᱠᱳᱭ ᱵᱞᱚᱜ ᱵᱷᱤᱰᱤᱭᱳ ᱫᱚ ᱵᱟᱝ, ᱛᱮᱦᱮᱧ ᱫᱚ ᱟᱵᱚ ᱥᱟᱱᱛᱟᱲ ᱵᱟᱠᱷᱨᱟ ᱛᱮᱵᱚᱱ ᱜᱟᱞᱢᱟᱨᱟᱜᱼᱟ᱾ ᱥᱟᱱᱛᱟᱲ ᱫᱚᱵᱚᱱ ᱵᱚᱸᱜᱟ ᱵᱩᱨᱩᱜᱼᱟ ᱡᱟᱦᱮᱨ ᱛᱷᱟᱱ, ᱢᱟᱺᱡᱷᱤ ᱛᱷᱟᱱ, ᱚᱲᱟᱜ ᱨᱮ, ᱵᱟᱦᱨᱮ ᱟᱢᱜᱮ ᱵᱚᱸᱜᱟ ᱞᱮᱠᱟ, ᱢᱟᱱᱮ ᱤᱱᱟᱹᱜ ᱠᱚᱨᱮ ᱜᱮ᱾ ᱮᱱᱠᱷᱟᱱ ᱱᱤᱛᱚᱜ ᱥᱟᱱᱛᱟᱲ ᱦᱚᱯᱚᱱ ᱵᱮᱱ ᱧᱮᱞ ᱠᱚ ᱛᱟᱵᱚᱱᱟ, ᱟᱹᱰᱤ ᱡᱟᱹᱥᱛᱤ ᱜᱟᱱ ᱜᱮᱠᱚ ᱪᱟᱞᱟᱜ ᱠᱟᱱᱟ ᱞᱩᱜᱩ ᱵᱩᱨᱩ᱾ ᱛᱚ ᱞᱩᱜᱩ ᱵᱩᱨᱩ ᱨᱮᱫᱚ ᱚᱠᱚᱭ ᱢᱮᱱᱟᱭᱟ? ᱢᱟᱨᱟᱝ ᱵᱩᱨᱩ ᱢᱮᱱᱟᱭᱟ ᱥᱮ ᱡᱟᱦᱮᱨ ᱟᱭᱳ ᱢᱮᱱᱟᱭᱟ? ᱥᱮ ᱚᱠᱚᱭ ᱢᱟᱱᱚᱛ ᱵᱚᱱ ᱪᱟᱞᱟᱜ ᱠᱟᱱᱟ ᱠᱚ ᱚᱸᱰᱮ? ᱟᱨ ᱟᱹᱰᱤᱜᱟᱱ ᱥᱟᱱᱛᱟᱲ ᱠᱚᱵᱚᱱ ᱧᱮᱞ ᱫᱟᱲᱮᱭᱟᱠᱚᱣᱟ ᱡᱚᱠᱷᱚᱱ ᱤᱥᱟᱹᱭ ᱫᱷᱚᱨᱚᱢ ᱨᱮᱠᱚ ᱵᱚᱞᱚᱜ ᱠᱟᱱᱟ, ᱟᱵᱚ ᱫᱷᱚᱨᱚᱢ ᱵᱟᱹᱜᱤ ᱠᱟᱛᱮ ᱮᱴᱟᱜ ᱫᱷᱚᱨᱚᱢ ᱠᱚ ᱟᱯᱱᱟᱨ ᱮᱫᱟ᱾ ᱟᱨ ᱟᱹᱰᱤᱜᱟᱱ ᱵᱚᱱ ᱧᱮᱞ ᱠᱚ ᱫᱟᱲᱮᱭᱟᱠᱚᱣᱟ ᱡᱮ ᱨᱟᱢ ᱫᱷᱚᱨᱚᱢ ᱠᱚ ᱪᱟᱞᱟᱜ ᱠᱟᱱᱟ᱾ ᱨᱟᱢ ᱫᱷᱚᱨᱚᱢ ᱦᱚᱸ ᱱᱟᱥᱮᱱᱟᱜ ᱡᱩᱫᱟᱹ ᱧᱚᱜ ᱜᱮᱭᱟ᱾ ᱯᱷᱤᱨ ᱟᱹᱠᱷᱤᱨᱠᱟᱨ ᱟᱵᱚ ᱥᱟᱱᱛᱟᱲ ᱜᱮ ᱮᱴᱟᱜ ᱫᱷᱚᱨᱚᱢ ᱛᱮ ᱪᱮᱫᱟᱜ ᱵᱚᱱ ᱫᱟᱹᱲ ᱠᱟᱱᱟ? ᱪᱮᱫᱟᱜ ᱥᱟᱱᱛᱟᱲ ᱜᱮ ᱤᱥᱟᱹᱭ ᱫᱷᱚᱨᱚᱢ ᱛᱮᱵᱚᱱ ᱫᱟᱹᱲ ᱮᱫᱟ? ᱪᱮᱫᱟᱜ ᱥᱟᱱᱛᱟᱲ ᱜᱮ ᱨᱟᱢ ᱫᱷᱚᱨᱚᱢ ᱛᱮᱵᱚᱱ ᱪᱟᱞᱟᱜ ᱠᱟᱱᱟ? ᱪᱮᱫᱟᱜ ᱥᱟᱱᱛᱟᱲ ᱜᱮ ᱢᱟᱦᱟᱫᱮᱵᱟᱜ ᱫᱷᱚᱨᱚᱢ ᱨᱮᱵᱚᱱ ᱪᱟᱞᱟᱜ ᱠᱟᱱᱟ, ᱢᱟᱱᱮ ᱫᱟᱜ ᱫᱩᱞ ᱟᱨ ᱢᱩᱨᱛᱤ ᱯᱩᱡᱟᱹ ᱫᱷᱚᱨᱚᱢ ᱨᱮᱵᱚᱱ ᱪᱟᱞᱟᱜ ᱠᱟᱱᱟ? ᱛᱚ ᱱᱚᱣᱟ ᱟᱵᱚ ᱥᱟᱱᱛᱟᱲ ᱜᱮ ᱦᱩᱫᱤᱥ ᱨᱮᱱᱟᱜ, ᱦᱩᱫᱤᱥ ᱵᱷᱟᱹᱵᱤ᱾ ᱟᱨ ᱮᱴᱟᱜ ᱡᱟᱹᱛᱤ ᱨᱮᱱ ᱫᱚ ᱪᱮᱫᱟᱜ ᱟᱵᱚ ᱫᱷᱚᱨᱚᱢ ᱛᱮ ᱵᱟᱠᱚ ᱦᱮᱡ ᱫᱟᱲᱮᱭᱟᱜ ᱠᱟᱱᱟ ᱥᱮ ᱵᱟᱵᱚ ᱟᱹᱜᱩ ᱫᱟᱲᱮᱭᱟᱠᱚ ᱠᱟᱱᱟ? ᱛᱚ ᱟᱵᱚ ᱫᱷᱚᱨᱚᱢ ᱨᱮᱱ, ᱟᱵᱚ ᱥᱟᱱᱛᱟᱲ ᱠᱷᱚᱱ ᱮᱴᱟᱜ ᱫᱷᱚᱨᱚᱢ ᱵᱚᱱ ᱟᱯᱱᱟᱨ ᱮᱫᱟ᱾ ᱟᱵᱚ ᱥᱟᱱᱛᱟᱲ ᱠᱚ ᱞᱟᱹᱜᱤᱫ ᱛᱮ ᱱᱚᱣᱟ ᱫᱚ ᱟᱹᱰᱤ ᱟᱯᱢᱟᱱᱡᱚᱱᱚᱠ ᱠᱟᱛᱷᱟ ᱠᱟᱱᱟ᱾ ᱛᱚ ᱟᱵᱚ ᱥᱟᱱᱛᱟᱲ ᱠᱚᱣᱟᱜ ᱩᱫᱽᱫᱮᱥ ᱪᱮᱫ ᱠᱟᱱᱟ, ᱟᱵᱚ ᱥᱟᱱᱛᱟᱲ ᱠᱚᱣᱟᱜ ᱡᱚᱱᱢᱚ ᱪᱮᱫ ᱞᱟᱹᱜᱤᱫ ᱛᱮ ᱦᱩᱭ ᱠᱟᱱᱟ, ᱛᱚ ᱱᱚᱣᱟ ᱵᱟᱵᱚ ᱵᱟᱲᱟᱭ ᱧᱟᱢ ᱞᱮᱠᱷᱟᱱ ᱱᱚᱣᱟ ᱠᱚ ᱠᱟᱛᱷᱟ ᱵᱟᱵᱚ ᱨᱚᱲ ᱫᱟᱲᱮᱭᱟᱜᱼᱟ᱾ ᱱᱚᱣᱟ ᱠᱚ ᱠᱟᱛᱷᱟ ᱵᱟᱲᱟᱭ ᱞᱟᱹᱜᱤᱫ ᱛᱮᱫᱚ ᱦᱤᱡᱩᱜ ᱠᱟᱱ ᱵᱷᱤᱰᱤᱭᱳ ᱨᱮ ᱛᱟᱺᱜᱤ ᱛᱟᱦᱮᱱ ᱛᱟᱵᱚᱱ ᱯᱮ᱾ ᱟᱨ ᱟᱵᱚ ᱥᱟᱱᱛᱟᱲ ᱠᱚ ᱪᱮᱫᱟᱜ ᱦᱟᱱᱟ ᱱᱚᱣᱟ ᱫᱷᱚᱨᱚᱢ ᱵᱚᱱ ᱟᱯᱱᱟᱨ ᱮᱫᱟ? ᱤᱧᱟᱹᱜ ᱦᱩᱫᱤᱥ ᱛᱮᱫᱚ ᱟᱵᱚ ᱚᱱᱛᱚᱨ ᱡᱤᱣᱤ ᱨᱮ ᱪᱟᱸᱫᱳ ᱵᱚᱸᱜᱟᱣᱟᱜ ᱛᱚᱲᱚᱯ ᱢᱮᱱᱟᱜᱼᱟ᱾ ᱪᱟᱸᱫᱳ ᱵᱚᱸᱜᱟ ᱵᱚᱱ ᱥᱮᱸᱫᱽᱨᱟ ᱵᱟᱲᱟᱭᱮᱫᱮ ᱠᱟᱱᱟ᱾ ᱢᱮᱱᱠᱷᱟᱱ ᱟᱵᱚ ᱥᱟᱱᱛᱟᱲ ᱠᱚᱣᱟᱜ ᱠᱳᱭ ᱜᱨᱚᱱᱛᱷ ᱜᱮ ᱵᱟᱹᱱᱩᱜᱼᱟ ᱡᱮ ᱵᱚᱞᱮ ᱪᱟᱸᱫᱚ ᱵᱚᱸᱜᱟ ᱚᱠᱟ ᱠᱚ ᱧᱟᱢᱮ? ᱪᱟᱸᱫᱚ ᱵᱚᱸᱜᱟ ᱚᱠᱚᱭ ᱠᱟᱱᱟᱭ? ᱪᱟᱸᱫᱚ ᱵᱚᱸᱜᱟ ᱟᱠᱚᱣᱟᱜ ᱚᱥᱛᱤᱛᱛᱚ ᱜᱮ ᱵᱟᱹᱱᱩᱜᱼᱟ᱾ ᱚᱱᱟ ᱠᱟᱨᱚᱱ ᱛᱮᱜᱮ ᱦᱟᱱᱟ ᱱᱚᱣᱟ ᱫᱷᱚᱨᱚᱢ ᱵᱚᱱ ᱟᱯᱱᱟᱨ ᱮᱫᱟ᱾ ᱡᱮᱭᱥᱮ ᱠᱤ ᱤᱥᱟᱹᱭ ᱫᱷᱚᱨᱚᱢ ᱠᱚ ᱧᱮᱞ ᱛᱟᱵᱚᱱᱟ, ᱡᱤᱥᱩ ᱦᱚᱸᱭ ᱢᱮᱱ ᱠᱟᱫᱟ, ᱯᱚᱨᱢᱮᱥᱣᱚᱨ ᱜᱮ ᱢᱤᱫᱴᱮᱱ ᱵᱷᱟᱜᱽᱣᱟᱱ ᱠᱟᱱᱟᱭ, ᱯᱚᱨᱢᱮᱥᱣᱚᱨ ᱜᱮ ᱯᱚᱨᱚᱢ ᱯᱤᱛᱟ ᱠᱟᱱᱟᱭ, ᱩᱱᱤ ᱵᱚᱱ ᱢᱟᱱᱟᱣᱮᱭᱟ᱾ ᱛᱚ ᱚᱱᱟᱛᱮ ᱩᱱᱤ ᱢᱤᱫᱴᱮᱱ ᱚᱥᱛᱤᱛᱛᱚ ᱦᱩᱭᱩᱜ ᱠᱟᱱ ᱛᱟᱭᱟ, ᱵᱚᱞᱮ ᱯᱚᱨᱢᱮᱥᱣᱚᱨ ᱜᱮ ᱪᱟᱸᱫᱚ ᱵᱚᱸᱜᱟ ᱫᱚ᱾ ᱛᱚ ᱚᱱᱟᱛᱮ ᱤᱥᱟᱹᱭ ᱫᱷᱚᱨᱚᱢ ᱨᱮᱱ ᱦᱚᱲ ᱫᱚ ᱤᱥᱟᱹᱭ ᱨᱮᱜᱮ ᱟᱴᱠᱟᱣ ᱦᱮᱱᱟᱜ ᱠᱚᱣᱟ, ᱟᱨ ᱤᱥᱟᱹᱭ ᱫᱷᱚᱨᱚᱢ ᱨᱮ ᱡᱟᱫᱟᱛᱟᱨ ᱦᱚᱲ ᱟᱵᱚ ᱥᱟᱱᱛᱟᱲ ᱦᱚᱲ ᱦᱚᱯᱚᱱ ᱵᱚᱱ ᱯᱚᱨᱤᱵᱚᱨᱛᱤᱛᱚᱜ ᱠᱟᱱᱟ᱾ ᱟᱨ ᱨᱟᱢ ᱫᱷᱚᱨᱚᱢ ᱨᱮᱫᱚ ᱤᱥᱤᱞᱤᱭᱮ ᱵᱚᱱ ᱟᱯᱱᱟᱨᱟᱜ ᱠᱟᱱᱟ, ᱪᱮᱫᱟᱜ ᱥᱮ ᱨᱟᱢᱟᱜ ᱠᱟᱹᱦᱱᱤ ᱢᱟ ᱟᱹᱰᱤ ᱜᱟᱱ ᱦᱚᱲ, ᱡᱚᱛᱚ ᱦᱚᱲ ᱞᱮᱠᱟ ᱵᱚᱱ ᱵᱟᱲᱟᱭ ᱜᱮ᱾ ᱟᱨ ᱢᱚᱦᱟᱫᱮᱵ, ᱛᱚ ᱢᱚᱦᱟᱫᱮᱵᱟᱜ ᱦᱚᱸ, ᱩᱱᱤᱭᱟᱜ ᱦᱚᱸ ᱢᱮᱱᱟᱜ ᱛᱟᱭ ᱜᱮᱭᱟ᱾ ᱢᱚᱦᱟᱫᱮᱵ ᱢᱟ ᱢᱤᱫᱴᱮᱡ ᱦᱤᱱᱫᱩ ᱨᱮᱱ ᱟᱹᱰᱤ ᱢᱟᱨᱟᱝ ᱫᱮᱵᱛᱟ ᱠᱟᱱᱟᱭ᱾ ᱛᱚ ᱚᱱᱟ ᱞᱮᱠᱟ ᱛᱮᱜᱮ ᱚᱱᱟ ᱠᱚ ᱫᱷᱚᱨᱚᱢ ᱜᱮᱵᱚᱱ ᱟᱯᱱᱟᱨ ᱮᱫᱟ᱾ ᱟᱵᱚ ᱥᱟᱱᱛᱟᱲᱟᱜ ᱫᱷᱚᱨᱚᱢ ᱫᱚ ᱚᱥᱛᱤᱛᱛᱚ ᱜᱮ ᱢᱮᱱᱟᱜᱼᱟ ᱢᱮᱱᱛᱮ ᱪᱟᱸᱫᱚ ᱵᱚᱸᱜᱟ ᱫᱚ ᱚᱠᱚᱭ? ᱛᱚ ᱟᱵᱚ ᱥᱟᱱᱛᱟᱲ ᱠᱚ ᱵᱚᱭᱦᱟ ᱦᱚᱸ ᱱᱚᱣᱟ ᱠᱟᱛᱷᱟ ᱵᱚᱱ ᱦᱩᱫᱤᱥᱟ, ᱵᱷᱟᱹᱵᱤᱭᱟ ᱡᱮ ᱟᱵᱚ ᱥᱟᱱᱛᱟᱲ ᱠᱚ ᱪᱮᱫᱟᱜ ᱮᱴᱟᱜ ᱫᱷᱚᱨᱚᱢ ᱥᱮᱫ ᱵᱚᱱ ᱯᱚᱨᱤᱵᱚᱨᱛᱤᱛᱚᱜ ᱠᱟᱱᱟ᱾ ᱛᱚ ᱱᱚᱣᱟ ᱠᱚ ᱪᱟᱵᱟ ᱞᱟᱹᱜᱤᱫ ᱛᱮ ᱟᱵᱚ ᱦᱚᱸ ᱪᱟᱸᱫᱚ ᱵᱚᱸᱜᱟ ᱛᱚᱞᱟᱥ ᱦᱩᱭᱩᱜ ᱛᱟᱵᱚᱱᱟ᱾ ᱟᱨ ᱢᱤᱫᱴᱮᱡ ᱚᱥᱛᱤᱛᱛᱚ ᱥᱟᱱᱟᱢ ᱠᱷᱚᱱ ᱯᱚᱨᱚᱢ ᱯᱤᱛᱟ ᱯᱚᱨᱢᱮᱥᱣᱚᱨ, ᱩᱱᱤ ᱵᱚᱱ ᱥᱛᱷᱟᱯᱤᱛᱮᱭᱟ, ᱩᱱᱤ ᱵᱚᱱ ᱧᱩᱢ ᱦᱟᱞᱟᱝ ᱮᱭᱟ, ᱩᱱᱤ ᱴᱷᱮᱱ ᱠᱷᱚᱱ ᱥᱩᱠ ᱵᱚᱱ ᱧᱟᱢᱟ, ᱛᱚᱵᱮ ᱟᱹᱱᱤᱡ ᱜᱮ ᱟᱵᱚᱣᱟᱜ ᱫᱷᱚᱨᱚᱢ ᱦᱚᱸ ᱚᱥᱛᱤᱛᱛᱚ ᱵᱟᱪᱞᱟᱣ ᱛᱟᱦᱮᱱ ᱛᱟᱵᱚᱱᱟ᱾ ᱟᱨ ᱟᱵᱚ ᱥᱟᱱᱛᱟᱲ ᱠᱚᱨᱮᱱ ᱯᱚᱨᱚᱢ ᱯᱤᱛᱟ ᱯᱚᱨᱢᱮᱥᱣᱚᱨ, ᱟᱵᱚᱨᱮᱱ ᱢᱟᱹᱞᱤᱠ, ᱡᱚᱛᱚ ᱠᱷᱚᱱ ᱢᱟᱨᱟᱝ ᱵᱚᱸᱜᱟ, ᱩᱱᱤ ᱵᱟᱠᱷᱨᱟ ᱛᱮ ᱵᱟᱲᱟᱭ ᱥᱟᱱᱟᱭᱮᱫ ᱯᱮ ᱠᱷᱟᱱ, ᱛᱚᱵᱮ ᱦᱤᱡᱩᱜ ᱠᱟᱱ ᱵᱷᱤᱰᱤᱭᱳ ᱨᱮ ᱛᱟᱺᱜᱤ ᱛᱟᱦᱮᱱ ᱛᱟᱵᱚᱱ ᱯᱮ᱾ ᱚᱱᱟ ᱵᱟᱠᱷᱨᱟ ᱛᱮᱦᱚᱸ ᱢᱤᱫᱴᱮᱱ ᱵᱷᱤᱰᱤᱭᱳ ᱵᱮᱱᱟᱣ ᱦᱩᱭᱩᱜ ᱛᱟᱵᱚᱱᱟ᱾